ᱥᱟᱦᱟᱨ ᱜᱟᱲ ᱨᱮ᱾ ᱱᱤᱛᱚᱜ ᱚᱠᱚᱭ ᱠᱟᱛᱷᱟ ᱛᱮᱢ ᱪᱟᱞᱟᱣᱮᱱᱟ, ᱦᱚᱭ ᱵᱟᱹᱨᱰᱩ ᱞᱮᱠᱟᱢ ᱚᱴᱟᱝ ᱥᱟᱦᱟᱭᱮᱱᱟ᱾ ᱛᱚ ᱯᱷᱟᱭᱱᱟᱞ ᱜᱟᱛᱮ ᱠᱚ, ᱟᱹᱰᱤ ᱛᱮᱫ ᱨᱳᱢᱟᱱᱪᱚᱠ, ᱟᱹᱰᱤ ᱫᱚᱨᱫᱽᱱᱟᱠ ᱥᱮᱨᱮᱧ ᱯᱮ ᱧᱮᱞ ᱠᱮᱫᱟ, ᱡᱟᱦᱟᱸ ᱫᱚ ᱯᱤᱯᱤᱱᱤ ᱞᱮᱠᱟᱢ ᱩᱰᱟᱹᱣ ᱵᱟᱹᱜᱤᱭᱟᱫᱤᱧᱟ᱾ ᱦᱮᱸ ᱜᱟᱛᱮ ᱠᱚ, ᱥᱮᱨᱮᱧ ᱯᱮ ᱧᱮᱞ ᱠᱮᱫᱟ, ᱡᱟᱦᱟᱸᱭ ᱫᱩᱞᱟᱹᱲ ᱨᱮ ᱫᱷᱳᱠᱟ ᱯᱮ ᱧᱟᱢ ᱠᱮᱫᱟ, ᱯᱨᱮᱢ ᱨᱮ ᱫᱷᱳᱠᱟ ᱯᱮ ᱧᱟᱢ ᱠᱮᱫᱟ, ᱟᱜᱟᱨ ᱩᱱᱠᱩ ᱯᱤᱯᱤᱲᱤ ᱡᱟᱝ ᱞᱮᱠᱟ, ᱡᱟᱦᱟᱸ ᱠᱚ ᱢᱮᱛᱟᱜᱼᱟ ᱯᱤᱯᱤᱱᱤ ᱞᱮᱠᱟᱢ ᱩᱰᱟᱹᱣ ᱵᱟᱹᱜᱤᱭᱮᱱᱟ, ᱯᱤᱯᱤᱲᱤ ᱡᱟᱝ ᱞᱮᱠᱟ ᱚᱱᱮ ᱠᱚ ᱢᱮᱱᱟ ᱥᱟᱵ ᱠᱟᱛᱮ ᱫᱚᱦᱚ ᱠᱮᱭᱟ ᱢᱮᱱᱛᱮ, ᱫᱚᱦᱚ ᱠᱟᱛᱮ ᱩᱱᱤ ᱩᱰᱟᱹᱣ ᱵᱟᱹᱜᱤᱭᱟᱢᱟ᱾ ᱚᱱᱠᱟ ᱜᱮ ᱜᱟᱛᱮ ᱠᱚ, ᱱᱤᱭᱟᱹ ᱥᱮᱨᱮᱧ ᱨᱮᱱᱟᱜ ᱠᱚ ᱫᱚᱦᱚ ᱠᱟᱫᱟ ᱯᱤᱯᱤᱱᱤ ᱞᱮᱠᱟᱢ ᱩᱰᱟᱹᱣ ᱵᱟᱹᱜᱤᱭᱟᱫᱤᱧᱟ᱾ ᱡᱟᱦᱟᱸᱭ ᱠᱚ ᱟᱜᱟᱨ ᱫᱩᱞᱟᱹᱲ ᱨᱮ ᱟᱯᱮ ᱨᱮᱱ ᱠᱩᱲᱤ ᱜᱤᱫᱽᱨᱟᱹ ᱭᱟ ᱯᱷᱤᱨ, ᱥᱚᱨᱤ, ᱟᱯᱮ ᱨᱮᱱ ᱜᱟᱨᱞᱯᱷᱨᱮᱱᱰ ᱟᱜᱟᱨ ᱯᱨᱮᱢ ᱠᱟᱛᱮ, ᱫᱩᱞᱟᱹᱲ ᱠᱟᱛᱮ, ᱵᱤᱪ ᱨᱟᱥᱛᱟ ᱨᱮ ᱯᱚᱭᱥᱟ ᱪᱩᱥᱟᱹᱣ ᱠᱟᱛᱮ, ᱟᱭᱢᱟ ᱠᱤᱪᱷᱩ ᱪᱤᱠᱟ ᱠᱟᱛᱮ, ᱠᱤᱨᱭᱟᱹ ᱠᱟᱛᱷᱟ ᱡᱚᱢ ᱠᱟᱛᱮ, ᱦᱟᱱᱟ ᱱᱚᱣᱟ ᱞᱚᱱ ᱯᱷᱚᱱ ᱪᱮᱫ ᱪᱚ ᱟᱹᱰᱤ ᱡᱟᱹᱥᱛᱤ ᱜᱮ ᱯᱟᱥᱮᱡ ᱫᱩᱞᱟᱹᱲ ᱨᱮᱯᱮ ᱠᱤᱨᱭᱟᱹ ᱠᱟᱛᱷᱟᱜ ᱠᱟᱱᱟ, ᱭᱟ ᱯᱷᱤᱨ ᱯᱮ ᱯᱩᱨᱟᱹ ᱵᱷᱟᱨᱚᱥᱟ ᱛᱟᱦᱮᱱ ᱠᱟᱱ ᱛᱟᱯᱮᱭᱟ ᱠᱩᱲᱤ ᱨᱮ ᱥᱮ ᱵᱟᱝ? ᱚᱱᱠᱟᱱ ᱠᱚᱲᱟ ᱡᱟᱦᱟᱸᱭ ᱫᱷᱳᱠᱟ ᱠᱚ ᱮᱢ ᱠᱟᱜ ᱯᱮᱭᱟ, ᱛᱚ ᱯᱞᱤᱡᱽ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚ ᱯᱟᱛᱟ ᱪᱟᱞᱟᱜ ᱯᱮᱭᱟ ᱟᱹᱠᱷᱤᱨ ᱱᱤᱭᱟᱹ ᱵᱷᱤᱰᱤᱭᱳ ᱠᱚ ᱟᱱᱫᱟᱨ ᱨᱮ ᱛᱤᱱᱟᱹᱜ ᱫᱚᱨᱫᱽᱱᱟᱠ, ᱛᱤᱱᱟᱹᱜ ᱨᱳᱢᱟᱱᱴᱤᱠ ᱟᱨ ᱛᱤᱱᱟᱹᱜ ᱢᱳᱴᱤᱵᱷᱮᱥᱚᱱ ᱵᱷᱤᱰᱤᱭᱳ ᱠᱟᱱᱟ, ᱳᱠᱮ? ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱯᱟᱛᱟ ᱪᱟᱞᱟᱜ ᱯᱮᱭᱟ ᱟᱹᱠᱷᱤᱨ ᱪᱮᱫ ᱞᱮᱠᱟᱱᱟᱜ ᱵᱷᱤᱰᱤᱭᱳ ᱟᱨ ᱥᱮᱨᱮᱧ ᱠᱟᱱᱟ ᱟᱨ ᱚᱠᱟ ᱨᱮᱯᱮ ᱧᱮᱞ ᱧᱟᱢᱟ, ᱳᱠᱮ? ᱯᱤᱯᱤᱱᱤ ᱞᱮᱠᱟᱢ ᱩᱰᱟᱹᱣ ᱵᱚᱞᱚ ᱞᱮᱱᱟ ᱤᱧᱟᱹᱜ ᱚᱱᱛᱚᱨ ᱜᱟᱲ ᱨᱮ᱾ ᱱᱤᱛᱚᱜ ᱚᱠᱚᱭ ᱠᱟᱛᱷᱟ ᱛᱮᱢ ᱪᱟᱞᱟᱣᱮᱱᱟ, ᱦᱚᱭ ᱵᱟᱹᱨᱰᱩ ᱞᱮᱠᱟᱢ ᱚᱴᱟᱝ ᱥᱟᱦᱟᱭᱮᱱᱟ᱾ ᱱᱤᱛᱚᱜ ᱚᱠᱚᱭ ᱠᱟᱛᱷᱟ ᱛᱮᱢ ᱪᱟᱞᱟᱣᱮᱱᱟ, ᱦᱚᱭ ᱵᱟᱹᱨᱰᱩ ᱞᱮᱠᱟᱢ ᱚᱴᱟᱝ ᱥᱟᱦᱟᱭᱮᱱᱟ᱾ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱞᱮᱠᱟᱛᱮ ᱦᱮᱱᱟᱜ ᱠᱚᱣᱟ, ᱩᱱᱠᱩ ᱫᱚ ᱠᱟᱱᱟ ᱠᱚ ᱨᱚᱵᱤ ᱦᱟᱸᱥᱫᱟ, ᱰᱤᱭᱟᱨ ᱚᱱᱤᱛᱟ ᱟᱨ ᱫᱤᱜᱚᱱᱛᱟ᱾ ᱱᱩᱠᱩ ᱠᱚ ᱯᱮᱭᱟ ᱢᱤᱞᱟᱹᱣ ᱠᱟᱛᱮ ᱦᱤᱨᱳ ᱦᱤᱨᱳ ᱠᱚ ᱫᱚᱦᱚ ᱟᱠᱟᱫ ᱠᱚᱣᱟ, ᱳᱠᱮ? ᱥᱳ ᱜᱟᱛᱮ ᱠᱚ, ᱱᱤᱭᱟᱹ ᱥᱮᱨᱮᱧ ᱨᱮᱱᱟᱜ ᱧᱩᱛᱩᱢ ᱠᱚ ᱫᱚᱦᱚ ᱟᱠᱟᱫᱟ ᱯᱤᱯᱤᱱᱤ ᱞᱮᱠᱟᱢ ᱩᱰᱟᱹᱣ ᱵᱟᱹᱜᱤᱭᱟᱫᱤᱧᱟ᱾ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱥᱮᱨᱮᱧ ᱠᱟᱫ ᱠᱚ, ᱩᱱᱤ ᱫᱚ ᱤᱱᱥᱚᱱ ᱦᱮᱢᱵᱨᱚᱢ ᱫᱟᱫᱟ, ᱟᱹᱰᱤ ᱨᱳᱢᱟᱱᱴᱤᱠ ᱟᱹᱰᱤ ᱵᱟᱹᱲᱤᱡ ᱥᱮᱨᱮᱧ ᱫᱟᱲᱮᱭᱟᱜ ᱠᱟᱱᱟ᱾ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱞᱤᱨᱤᱠᱥ ᱥᱮᱨᱮᱧ ᱚᱞᱮᱫ ᱠᱚ, ᱩᱱᱤ ᱫᱚ ᱫᱚᱨᱫᱽᱱᱟᱠ ᱡᱟᱦᱟᱸ ᱫᱚ ᱯᱤᱯᱤᱱᱤ ᱞᱮᱠᱟ ᱚᱞ ᱠᱟᱫ ᱠᱚ ᱞᱤᱨᱤᱠᱥ, ᱩᱱᱤ ᱫᱚ ᱠᱟᱱ ᱛᱟᱵᱚᱱᱟᱭ ᱯᱟᱱᱮᱥᱣᱚᱨ ᱴᱩᱰᱩ, ᱳᱠᱮ? ᱜᱟᱛᱮ ᱠᱚ, ᱱᱤᱭᱟᱹ ᱯᱚᱨᱮ ᱡᱟᱦᱟᱸᱭ ᱢᱤᱭᱩᱡᱤᱠ ᱥᱮᱨᱮᱧ ᱥᱟᱶᱛᱮ ᱵᱟᱱᱟᱣ ᱠᱟᱫᱟ ᱨᱳᱢᱟᱱᱴᱤᱠ ᱵᱟᱹᱲᱤᱭᱟ ᱫᱚ, ᱩᱱᱤ ᱠᱟᱱ ᱛᱟᱵᱚᱱᱟᱭ ᱦᱮᱢᱵᱨᱚᱢ ᱥᱴᱩᱰᱤᱭᱳ ᱜᱚᱰᱟ ᱠᱷᱚᱱ᱾ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱠᱮᱢᱮᱨᱟ ᱠᱟᱫᱟ ᱩᱱᱤ ᱠᱟᱱ ᱛᱟᱵᱚᱱᱟᱭ ᱫᱤᱜᱚᱱ ᱫᱟ ᱟᱨ ᱮᱰᱤᱴ ᱠᱟᱫ ᱛᱟᱵᱚᱱᱟᱭ ᱫᱤᱜᱚᱱ ᱫᱟ ᱜᱮ, ᱳᱠᱮ? ᱛᱚ ᱜᱟᱛᱮ ᱠᱚ, ᱱᱤᱭᱟᱹ ᱯᱚᱨᱮ ᱡᱚ ᱯᱚᱭᱥᱟ ᱠᱷᱟᱨᱪᱟ ᱮᱱᱟ, ᱠᱷᱟᱨᱪᱟ ᱚᱱᱟ ᱠᱷᱟᱨᱪᱟ ᱪᱩᱠᱟᱹᱣ ᱠᱟᱫ ᱩᱱᱤ ᱠᱟᱱ ᱛᱟᱵᱚᱱᱟᱭ ᱵᱷᱚᱛᱟᱱ ᱴᱩᱰᱩ᱾ ᱟᱨ ᱱᱤᱭᱟᱹ ᱯᱚᱨᱮ ᱡᱟᱦᱟᱸᱭ ᱥᱴᱳᱨᱤ ᱠᱨᱤᱭᱮᱴ ᱠᱟᱫ, ᱰᱟᱭᱨᱮᱠᱴᱚᱨ ᱠᱟᱫ ᱩᱱᱤ ᱫᱚᱨᱫᱽᱱᱟᱠ ᱠᱮ ᱥᱟᱛᱷ ᱩᱱᱤ ᱠᱟᱱ ᱛᱟᱵᱚᱱᱟᱭ ᱥᱚᱱᱛᱳᱥ ᱴᱩᱰᱩ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱞᱚᱜ ᱵᱷᱤᱰᱤᱭᱳ ᱧᱮᱞ ᱠᱟᱛᱮ ᱥᱟᱵᱥᱠᱨᱟᱭᱤᱵ ᱯᱮ, ᱵᱩᱫᱷᱟᱹ ᱟᱥᱟᱱ ᱥᱟᱢᱱᱟ ᱭᱟᱨ, ᱟᱨ ᱱᱤᱭᱟᱹ ᱨᱮᱱᱟᱜ ᱠᱞᱤᱯ ᱵᱷᱤᱰᱤᱭᱳ ᱚᱸᱰᱮ ᱪᱮᱱᱮᱞ ᱯᱮ ᱧᱟᱢᱟ, okay? Thank you so much. ᱚᱠᱚᱭ ᱱᱟ ᱩᱱᱤ ᱢᱟᱹᱞᱤᱠ, ᱚᱠᱚᱭ ᱠᱟᱱᱟ, ᱚᱠᱚᱭ ᱠᱟᱱᱟ ᱟᱹᱜᱩᱭᱮᱭᱟ? ᱦᱟᱱᱮ ᱤᱭᱟᱹᱣᱟᱜ ᱫᱚ ᱤᱭᱟᱹ ᱨᱟᱦᱟᱲᱤᱧ ᱟᱹᱛᱠᱤᱨ ᱫᱚ ᱦᱟᱸᱰᱮ ᱤᱭᱟᱹ ᱠᱷᱚᱡ᱾ ᱟᱪᱪᱷᱟ, ᱴᱷᱤᱠ ᱜᱮᱭᱟ, ᱩᱱᱤ ᱛᱮ ᱟᱹᱜᱩ ᱠᱚᱣᱟ ᱚᱠᱚᱭ? ᱛᱟᱨ ᱧᱟᱢ ᱪᱮᱫ ᱤᱥᱟᱨᱟ ᱯᱚᱭᱥᱟ ᱦᱚᱸ ᱵᱟᱠᱚ ᱮᱢᱟ᱾ ᱦᱮᱸ, ᱤᱥᱟᱨᱟ ᱠᱚ᱾ ᱤᱧ ᱱᱚᱰᱮ ᱰᱩᱢᱨᱮᱧ ᱦᱮᱡ ᱛᱤᱭᱳᱜ ᱠᱮᱫᱟ, ᱛᱚᱵᱮ ᱤᱧ ᱠᱚ ᱤᱥᱟᱨᱟ ᱟᱹᱧ ᱠᱟᱱᱟ, ᱵᱚᱞᱮ ᱠᱚ ᱨᱩᱭᱫᱟ᱾ ᱤᱧ ᱪᱮᱫ ᱛᱟᱢ ᱚᱲᱟᱜ? ᱜᱟᱢᱪᱷᱟ ᱠᱟᱱᱟ᱾ ᱟᱹᱰᱤ ᱱᱟ ᱜᱟᱢᱪᱷᱟ ᱫᱚ ᱪᱮᱫ ᱞᱮᱠᱟ ᱮᱴᱟᱜ ᱤᱭᱟᱹ? पीछे एकदम तेरे पीछे ही। ᱟᱨ ᱡᱟᱦᱟᱸᱭ ᱯᱟᱛᱞᱟᱭ ᱟᱹᱜᱩᱭ ᱢᱮ, ᱚᱱᱟ ᱦᱚᱭ ᱦᱮᱯᱨᱟᱣ ᱦᱩᱭᱩᱜᱼᱟ᱾ ᱟᱨ ᱵᱟᱠᱷᱟᱱ